ᱦᱮᱸ, ᱪᱟᱞᱟᱭ ᱢᱮ᱾ ᱟᱯᱞᱳᱰ ᱦᱩᱭᱩᱜ ᱜᱮᱭᱟ, ᱟᱯᱞᱳᱰ ᱦᱩᱭᱩᱜ ᱜᱮᱭᱟ᱾ A few moments later. ᱟᱨ ᱟᱪᱪᱷᱟ, ᱱᱟᱥᱮᱱᱟᱜ ᱱᱚᱰᱮ ᱠᱷᱚᱱ ᱛᱚᱨᱠᱚ ᱦᱩᱭᱩᱜ ᱜᱮᱭᱟ᱾ ᱢᱟ ᱛᱮᱦᱮᱧ ᱱᱚᱰᱮᱱᱤᱡ ᱢᱟᱹᱡᱷᱤ ᱢᱮᱱ ᱢᱟᱭ ᱱᱚᱝᱠᱟ ᱫᱚ, ᱱᱚᱣᱟ ᱛᱮᱦᱮᱧ ᱫᱚ ᱱᱚᱝᱠᱟ ᱜᱮᱵᱚᱱ ᱟᱲᱟᱜ ᱜᱤᱰᱤ ᱠᱟᱜᱼᱟ ᱢᱮᱱᱛᱮ, ᱱᱚᱣᱟ ᱢᱟᱹᱡᱷᱤ ᱢᱮᱱ ᱢᱟᱭ ᱱᱚᱰᱮᱱᱤᱡ᱾ ᱟᱪᱪᱷᱟ, ᱱᱟᱥᱮᱱᱟᱜ ᱤᱧ ᱨᱚᱲ ᱵᱤᱰᱟᱹᱣᱟ᱾ ᱡᱟᱦᱟᱸ ᱛᱤᱱ ᱨᱮᱜᱮ ᱠᱷᱚᱡᱟᱭ ᱢᱮᱱᱮ, ᱛᱤᱥ ᱵᱚ ᱪᱷᱤᱸᱰᱟᱹᱣᱟ, ᱛᱤᱥ ᱵᱚ ᱪᱷᱤᱸᱰᱟᱹᱣᱟ᱾ ᱠᱩᱲᱤ ᱫᱚ ᱟᱭᱳ ᱵᱟᱵᱟ ᱴᱷᱮᱱ ᱫᱚ ᱵᱟᱠᱚ ᱞᱟᱹᱭᱟ, ᱦᱟᱛᱚᱢ ᱠᱚᱠᱚ ᱞᱟᱹᱭᱟ ᱡᱮ ᱱᱚᱝᱠᱟ ᱡᱚᱢ ᱛᱤᱧ ᱠᱟᱱᱟ᱾ ᱱᱤᱭᱟᱹ ᱜᱮᱛᱚ ᱛᱮᱦᱮᱧ ᱢᱚᱬᱮ ᱫᱷᱟᱣ ᱯᱟᱨᱡᱟ ᱠᱤᱱ ᱦᱮᱡ ᱞᱮᱱᱟ, ᱢᱚᱬᱮ ᱫᱷᱟᱣ ᱯᱟᱨᱡᱟ ᱠᱤᱱ ᱦᱮᱡ ᱞᱮᱱᱟ, ᱵᱟᱹᱠᱤᱱ ᱪᱟᱞᱟᱜ ᱠᱷᱟᱱ ᱫᱚᱠᱤᱱ ᱢᱮᱱ ᱜᱮᱭᱟ ᱠᱚᱲᱟ ᱠᱤᱱ ᱫᱚ᱾ ᱟᱨ ᱟᱹᱵᱤᱱ ᱛᱤᱱᱟᱹᱜ ᱫᱷᱟᱣ ᱵᱤᱱ ᱤᱫᱤ ᱦᱚᱴᱚ ᱟᱠᱟᱫᱮᱭᱟ? ᱪᱮᱫᱟᱜ ᱵᱟᱝᱟ? ᱢᱟᱲᱟᱝ ᱟᱭᱳ ᱵᱟᱵᱟ ᱟᱛᱮ ᱠᱚ ᱦᱮᱡ ᱞᱮᱱᱟ᱾ ᱟᱭᱳ ᱵᱟᱵᱟ ᱠᱚ ᱨᱟᱸᱫᱟ ᱤᱥᱤᱱ ᱦᱮᱡ ᱞᱮᱱᱟ ᱫᱚ ᱟᱭᱳ ᱵᱟᱵᱟ ᱪᱮᱫᱟᱜ ᱵᱩᱡᱷᱟᱹᱣ ᱵᱟᱹᱠᱤᱱ ᱦᱮᱡ ᱞᱮᱱᱟ? ᱦᱮᱸ, ᱵᱩᱡᱷᱟᱹᱣ ᱵᱟᱹᱠᱤᱱ ᱦᱮᱡ ᱞᱮᱱᱟ᱾ ᱟᱭᱳ ᱵᱟᱵᱟ ᱟᱛᱮ ᱯᱟᱸᱡᱟ ᱠᱚ ᱦᱮᱡ ᱞᱮᱱᱟ᱾ ᱢᱟᱹᱡᱷᱤ ᱢᱚᱬᱮ ᱦᱚᱲ ᱟᱛᱮ ᱯᱟᱸᱡᱟ ᱠᱚ ᱦᱮᱡ ᱞᱮᱱᱟ᱾ ᱟᱹᱵᱤᱱ ᱢᱤᱫ ᱫᱤᱱ ᱜᱟᱱ ᱢᱟᱹᱡᱷᱤ ᱟᱱᱛᱮ ᱮᱵᱚᱝ ᱟᱹᱵᱤᱱ ᱥᱩᱢᱩᱝ ᱟᱭᱳ ᱵᱟᱵᱟ ᱛᱮᱵᱤᱱ ᱤᱫᱤ ᱦᱚᱴᱚ ᱟᱠᱟᱫᱮᱭᱟ᱾ ᱟᱹᱞᱤᱧᱟᱜ ᱴᱷᱟᱹᱣᱠᱟᱹ ᱚᱸᱰᱮ ᱵᱟᱹᱞᱤᱧ ᱠᱷᱟᱴᱟᱣ ᱦᱚᱪᱚᱭ ᱠᱷᱟᱹᱛᱤᱨ ᱱᱚᱣᱟ ᱵᱟᱹᱞᱤᱧ ᱤᱫᱤ ᱦᱚᱴᱚ ᱠᱟᱫᱮᱭᱟ᱾ ᱟᱭᱳ ᱵᱟᱵᱟ ᱦᱚᱸ ᱵᱟᱹᱠᱤᱱ ᱢᱮᱱᱟ᱾ ᱴᱷᱤᱠ ᱜᱮ, ᱚᱱᱟ ᱵᱟᱝ ᱠᱷᱟᱴᱟᱣ ᱨᱮᱭᱟᱜ ᱜᱮ ᱛᱮᱦᱮᱧ ᱫᱚ ᱱᱚᱰᱮ ᱵᱚᱱ ᱜᱟᱯᱟᱞ ᱢᱟᱨᱟᱣ ᱠᱟᱱᱟ᱾ ᱟᱹᱵᱤᱱ ᱵᱟᱹᱵᱤᱱ ᱠᱷᱟᱴᱟᱣ ᱦᱚᱪᱚᱣᱟᱭ ᱠᱟᱱ ᱨᱮᱭᱟᱜ ᱜᱮ ᱛᱮᱦᱮᱧ ᱫᱚ ᱢᱟᱹᱡᱷᱤ ᱢᱚᱬᱮ ᱦᱚᱲ ᱟᱛᱮ ᱟᱨ ᱡᱟᱦᱟᱸ ᱫᱤᱥᱩᱣᱟᱹ ᱠᱚ ᱢᱤᱫ ᱵᱟᱨ ᱦᱚᱲ ᱠᱚ ᱡᱟᱣᱨᱟ ᱟᱠᱟᱱᱟ, ᱩᱱᱠᱩ ᱠᱚ ᱥᱟᱞᱟᱜ ᱱᱚᱰᱮ ᱛᱮᱦᱮᱧ ᱵᱚᱱ ᱜᱟᱯᱟᱞ ᱢᱟᱨᱟᱣ ᱠᱟᱱᱟ᱾ ᱪᱮᱫ ᱞᱮᱠᱟᱛᱮ ᱵᱚᱱ ᱱᱩᱠᱤᱱ ᱵᱚᱱ ᱵᱟᱯᱟᱜ ᱠᱤᱱᱟ, ᱚᱱᱟ ᱵᱚᱱ ᱜᱟᱯᱟᱞ ᱢᱟᱨᱟᱣᱟ᱾ ᱦᱳᱭ, ᱦᱳᱭ, ᱴᱷᱟᱹᱣᱠᱟᱹ ᱚᱱᱟ ᱜᱮ᱾ ᱦᱳᱭ᱾ ᱟᱨ ᱵᱟᱠᱷᱟᱱ ᱱᱚᱝᱠᱟ ᱫᱚ ᱟᱹᱞᱤᱧ ᱫᱚ ᱜᱤᱫᱽᱨᱟᱹ ᱛᱤᱧ ᱵᱚᱭᱮᱥ ᱵᱟᱭ ᱴᱷᱤᱠᱟᱹ ᱞᱮᱱᱟ, ᱡᱟᱶᱟᱭ ᱮᱱᱟᱭ᱾ ᱛᱚ, ᱦᱳᱭ᱾ ᱟᱹᱞᱤᱧ ᱫᱚ ᱡᱟᱶᱟᱭ ᱜᱚᱢᱠᱮ ᱫᱚ ᱵᱟᱹᱞᱤᱧ ᱢᱚᱱᱮ ᱞᱮᱫᱟ, ᱡᱮᱴᱷᱟ ᱠᱚ ᱞᱮᱠᱟᱞᱤᱧ ᱢᱚᱱᱮ ᱞᱮᱫᱟ᱾ ᱛᱮᱦᱮᱧ ᱵᱚᱭᱚᱥ ᱠᱚᱫᱚ ᱱᱤᱛᱚᱜ ᱫᱚ ᱵᱟᱵᱚᱱ ᱜᱟᱯᱟᱞ ᱢᱟᱨᱟᱣᱟ᱾ ᱦᱳᱭ, ᱛᱚ ᱚᱱᱟ ᱪᱷᱤᱸᱰᱟᱹᱣ ᱨᱮᱭᱟᱜ ᱵᱚᱱ ᱜᱟᱯᱟᱞ᱾ ᱦᱳᱭ᱾ ᱪᱮᱫ ᱞᱮᱠᱟᱛᱮ ᱟᱵᱚ ᱢᱟᱹᱡᱷᱤ ᱱᱚᱣᱟ ᱵᱚᱱ ᱪᱷᱤᱸᱰᱟᱹᱣᱟ ᱪᱮ ᱢᱟ ᱵᱟᱠᱷᱟᱡ ᱟᱞᱮ ᱫᱚᱞᱮ ᱩᱴᱷᱟᱹᱜ ᱠᱟᱱᱟ, ᱚᱱᱠᱟ ᱢᱮᱱᱟᱜᱼᱟ ᱱᱚᱣᱟ ᱤᱭᱟᱹ ᱨᱮᱫᱚ᱾ ᱦᱳᱭ, ᱨᱚᱢᱟ ᱯᱟᱹᱦᱲᱤ ᱫᱚ ᱪᱮᱫ, ᱦᱳᱭ, ᱚᱱᱠᱟ ᱢᱮᱱᱟᱜᱼᱟ᱾ ᱛᱮᱦᱮᱧ ᱟᱞᱚᱯᱮ ᱪᱟᱞ ᱟᱞᱮ ᱫᱚ, ᱟᱞᱮ ᱫᱚᱞᱮ ᱩᱴᱷᱟᱹᱣ ᱡᱚᱝᱟ, ᱚᱱᱠᱟ ᱜᱮ ᱢᱮᱱᱟᱜᱼᱟ᱾ ᱛᱮᱦᱮᱧ ᱟᱨ ᱫᱩᱱᱤᱭᱟᱹ ᱵᱷᱟᱨᱚᱛ ᱵᱚᱱ ᱪᱟᱞᱟᱜᱼᱟ, ᱛᱮᱦᱮᱧ ᱟᱯᱮ ᱫᱚ ᱡᱟᱦᱟᱸ ᱴᱟᱺᱰᱤ ᱨᱮᱜᱮ ᱯᱮ ᱨᱚᱦᱫᱟ ᱟᱯᱮᱭᱟ ᱢᱮᱱᱮᱫ ᱛᱟᱠᱚ ᱚᱱᱟ ᱡᱤᱱᱤᱥ ᱠᱷᱟᱱ ᱚᱱᱟ ᱢᱟᱲᱟᱝ ᱨᱮᱞᱮ ᱮᱢᱟᱫ ᱯᱮᱭᱟ ᱡᱟᱦᱟᱸ ᱨᱮᱜᱮ᱾ ᱚᱱᱮ ᱚᱱᱟ ᱛᱮᱜᱮ ᱛᱮᱦᱮᱧ ᱵᱚᱱ ᱫᱩᱯᱲᱩᱵ ᱟᱠᱟᱱᱟ᱾ ᱱᱚᱰᱮ ᱫᱚ ᱢᱟᱹᱡᱷᱤ ᱵᱟᱲᱟᱭ ᱢᱟᱹᱠᱤᱱ, ᱢᱟᱹᱡᱷᱤ ᱡᱮᱛᱮ ᱵᱟᱲᱮ ᱠᱤᱱ ᱵᱟᱲᱟᱭ ᱢᱟ, ᱢᱟᱹᱡᱷᱤ ᱡᱟᱛᱮ ᱠᱤᱱ ᱵᱟᱰᱟᱭ ᱢᱟ, ᱟᱨ ᱮᱵᱚᱝ ᱢᱤᱫ ᱵᱟᱨ ᱦᱚᱲ ᱡᱟᱦᱟᱸ ᱴᱚᱞᱟ ᱨᱮᱱ ᱠᱚ ᱦᱮᱡ ᱟᱠᱟᱱᱟ, ᱩᱱᱠᱩ ᱠᱚᱠᱚ ᱵᱟᱰᱟᱭ ᱢᱟ, ᱛᱮᱦᱮᱧ ᱫᱚ ᱱᱚᱜᱼᱚ ᱱᱚᱝᱠᱟ ᱵᱤᱯᱚᱫ ᱨᱮᱫᱚ ᱱᱚᱜᱼᱚ ᱱᱚᱝᱠᱟ ᱵᱟᱨᱡᱟᱣᱟ᱾ ᱟᱪᱪᱷᱟ, ᱴᱷᱤᱠ ᱜᱮᱭᱟ, ᱤᱧ ᱢᱤᱫ ᱫᱷᱟᱣ ᱤᱧ ᱢᱮᱱ ᱞᱮᱜᱮ᱾ ᱢᱮᱱ ᱵᱤᱱ᱾ ᱢᱮᱱ ᱵᱤᱱ᱾ ᱟᱪᱪᱷᱟ, ᱡᱚᱛᱚ ᱛᱮᱜᱮ ᱱᱟᱦᱟᱜ ᱠᱚ ᱞᱟᱹᱭᱟ ᱚᱱᱟ ᱫᱚ᱾ ᱟᱪᱪᱷᱟ, ᱠᱩᱲᱤ ᱵᱟᱹᱜᱤ ᱨᱮ ᱪᱮᱫ ᱢᱮᱱᱟᱜᱼᱟ ᱟᱨ ᱠᱚᱲᱟ ᱵᱟᱹᱜᱤ ᱨᱮ ᱪᱮᱫ ᱢᱮᱱᱟᱜᱼᱟ? ᱚᱱᱟ ᱵᱟᱹᱜᱤ ᱫᱚ ᱱᱟᱜ, ᱦᱳᱭ, ᱵᱟᱹᱜᱤ ᱫᱚ ᱱᱟᱜ